ᱢᱟᱛᱷᱟᱭᱮ ᱚᱞ ᱟᱠᱟᱫ ᱵᱳᱜᱤ ᱦᱩᱠᱤᱜᱚᱛ 2 ᱦᱟᱹᱴᱤᱧ᱾ ᱯᱩᱨᱩᱣᱟᱹ ᱨᱮᱱ ᱜᱚᱱᱚᱠ ᱠᱚ᱾ ᱦᱮᱨᱚᱫ ᱨᱟᱡᱽ ᱚᱠᱛᱮ ᱨᱮ ᱡᱤᱦᱩᱫᱤᱭᱟᱹ ᱨᱮᱭᱟᱜ ᱵᱮᱛᱞᱮᱦᱮᱢ ᱨᱮ ᱡᱤᱥᱩᱭ ᱡᱟᱱᱟᱢᱮᱱ ᱠᱷᱟᱱ, ᱧᱮᱞ ᱯᱮ, ᱯᱩᱨᱩᱵ ᱠᱷᱚᱱ ᱜᱚᱱᱚᱠ ᱦᱚᱲ ᱡᱤᱨᱩᱥᱟᱞᱮᱢ ᱛᱮ ᱦᱮᱡ ᱠᱟᱛᱮ ᱠᱚ ᱢᱮᱱ ᱠᱮᱫᱟ, "ᱚᱠᱟᱨᱮ ᱢᱮᱱᱟᱭᱟ ᱡᱤᱦᱩᱫᱤ ᱠᱚᱨᱮᱱ ᱡᱟᱱᱟᱢ ᱟᱠᱟᱱ ᱨᱟᱡᱽ ᱫᱚ? ᱮᱱᱛᱮ ᱩᱱᱤ ᱨᱮᱱ ᱤᱯᱤᱞ ᱯᱩᱨᱩᱵ ᱨᱮᱞᱮ ᱧᱮᱞ ᱞᱮᱫᱮᱭᱟ ᱟᱨ ᱩᱱᱤ ᱥᱮᱣᱟᱣᱟᱭ ᱞᱟᱹᱜᱤᱫ ᱞᱮ ᱦᱮᱡ ᱟᱠᱟᱱᱟ᱾" ᱟᱫᱚ ᱦᱮᱨᱚᱫ ᱨᱟᱡᱽ ᱚᱱᱟᱭ ᱟᱸᱡᱚᱢ ᱠᱮᱫ ᱠᱷᱟᱱᱮ ᱛᱚᱨᱟᱥᱮᱱᱟ, ᱟᱨ ᱩᱱᱤ ᱥᱟᱶᱛᱮ ᱜᱚᱴᱟ ᱡᱤᱨᱩᱥᱟᱞᱮᱢ ᱨᱮᱱ ᱠᱚ ᱦᱚᱸ᱾ ᱟᱨ ᱥᱟᱱᱟᱢ ᱢᱟᱨᱟᱝ ᱱᱟᱭᱠᱮ ᱠᱚ ᱟᱨ ᱫᱤᱥᱚᱢ ᱦᱚᱲ ᱨᱮᱱ ᱥᱚᱥᱛᱚᱨ ᱵᱟᱰᱟᱭ ᱠᱚ ᱡᱟᱨᱣᱟ ᱠᱟᱛᱮ ᱩᱱᱠᱩ ᱴᱷᱮᱱᱮ ᱠᱩᱞᱤᱭᱮᱱᱟ, ᱢᱟᱹᱥᱤ ᱫᱚ ᱚᱠᱟᱨᱮᱭᱮ ᱡᱟᱱᱟᱢᱚᱜᱼᱟ ᱢᱮᱱᱛᱮ? ᱩᱱᱠᱩ ᱠᱚ ᱞᱟᱹᱭ ᱟᱫᱮᱭᱟ, ᱡᱤᱦᱩᱫᱟ ᱨᱮᱭᱟᱜ ᱵᱮᱛᱞᱮᱦᱮᱢ ᱨᱮ᱾ ᱮᱱᱛᱮ ᱱᱟᱹᱵᱤ ᱦᱚᱛᱮᱛᱮ ᱱᱚᱝᱠᱟ ᱜᱮ ᱚᱞ ᱟᱠᱟᱱᱟ, ᱟᱨ ᱟᱢ ᱡᱤᱦᱩᱫᱟ ᱫᱤᱥᱚᱢ ᱨᱮᱭᱟᱜ ᱵᱮᱛᱞᱮᱦᱮᱢ, ᱡᱤᱦᱩᱫᱟ ᱨᱮᱱ ᱟᱹᱭᱩᱨ ᱠᱚ ᱢᱩᱫᱽᱨᱮ ᱚᱠᱟ ᱞᱮᱠᱟ ᱛᱮᱦᱚᱸ ᱵᱟᱢ ᱦᱩᱰᱤᱧᱟ᱾ ᱮᱱᱛᱮ ᱟᱢ ᱠᱷᱚᱱᱮ ᱩᱰᱩᱠᱚᱜᱼᱟ ᱩᱭᱤᱡ ᱫᱚ, ᱩᱱᱤ ᱫᱚ ᱤᱧ ᱨᱮᱱ ᱦᱚᱲ ᱤᱥᱨᱟᱭᱮᱞᱮ ᱜᱩᱯᱤ ᱠᱚᱣᱟ᱾ ᱠᱷᱟᱱ ᱜᱮ ᱦᱮᱨᱚᱫ ᱫᱚ ᱩᱱᱠᱩ ᱜᱚᱱᱚᱠ ᱠᱚ ᱩᱠᱩ ᱩᱠᱩᱛᱮ ᱦᱚᱦᱚ ᱟᱹᱜᱩ ᱠᱟᱛᱮ ᱤᱯᱤᱞᱮ ᱧᱮᱞ ᱞᱮᱱ ᱚᱠᱛᱮ ᱛᱮᱫ ᱮ ᱠᱩᱞᱤ ᱴᱷᱤᱠ ᱠᱮᱫ ᱠᱚᱣᱟ᱾ ᱟᱨ ᱱᱚᱝᱠᱟ ᱢᱮᱱ ᱠᱟᱛᱮ ᱵᱮᱛᱞᱮᱦᱮᱢ ᱛᱮᱭᱮ ᱠᱩᱞ ᱠᱮᱫ ᱠᱚᱣᱟ, ᱫᱩ ᱥᱮᱱ ᱠᱟᱛᱮ ᱜᱤᱫᱽᱨᱟᱹ ᱨᱮᱭᱟᱝ ᱥᱩᱨᱩᱡ ᱥᱩᱛᱨᱩᱡ ᱥᱩᱴᱤᱠ ᱯᱮ, ᱟᱨ ᱩᱱᱤ ᱯᱮ ᱧᱟᱢ ᱞᱮᱨᱮ ᱞᱟᱹᱭ ᱛᱚᱨᱟᱣᱟᱹᱧ ᱯᱮ, ᱡᱮᱢᱚᱱ ᱤᱧ ᱦᱚᱸ ᱥᱮᱱ ᱠᱟᱛᱮᱧ ᱥᱮᱵᱟᱣᱟᱭ᱾ ᱩᱱᱠᱩ ᱫᱚ ᱨᱟᱡᱽ ᱨᱮᱭᱟᱜ ᱟᱸᱡᱚᱢ ᱠᱟᱛᱮ ᱠᱚ ᱪᱟᱞᱟᱣᱮᱱᱟ, ᱟᱨ ᱧᱮᱞ ᱯᱮ, ᱯᱩᱨᱩᱵ ᱨᱮᱠᱚ ᱧᱮᱞ ᱞᱮᱫᱮ ᱤᱯᱤᱞ ᱫᱚ ᱩᱱᱠᱩ ᱞᱟᱦᱟ ᱞᱟᱦᱟ ᱛᱮᱭᱮ ᱪᱟᱞᱟᱜ ᱠᱟᱱ ᱛᱟᱦᱮᱸ ᱠᱟᱱᱟ᱾ ᱜᱤᱫᱽᱨᱟᱹᱭ ᱛᱟᱦᱮᱸ ᱠᱟᱱ ᱴᱷᱮᱱ ᱪᱚᱴ ᱨᱮ ᱥᱮᱴᱮᱨ ᱠᱟᱛᱮ ᱟᱹᱣᱨᱤᱭᱮ ᱛᱤᱸᱜᱩᱜ ᱦᱟᱹᱵᱤᱡ᱾ ᱟᱫᱚ ᱩᱱᱤ ᱤᱯᱤᱞ ᱠᱚ ᱧᱮᱞ ᱠᱮᱫᱮᱛᱮ ᱟᱹᱰᱤ ᱟᱸᱴ ᱠᱚ ᱨᱟᱹᱥᱠᱟᱹᱭᱮᱱᱟ᱾ ᱟᱨ ᱚᱲᱟᱜ ᱨᱮ ᱵᱚᱞᱚ ᱠᱟᱛᱮ ᱜᱤᱫᱽᱨᱟᱹ ᱠᱚ ᱧᱮᱞ ᱠᱮᱫᱮᱭᱟ ᱮᱸᱜᱟᱛ ᱛᱮᱫ ᱢᱟᱹᱨᱤᱭᱟᱹᱢ ᱴᱷᱮᱱ, ᱟᱨ ᱚᱸᱵᱟᱜ ᱠᱟᱛᱮ ᱠᱚ ᱥᱮᱣᱟᱣᱟᱫᱮᱭᱟ᱾ ᱟᱨ ᱟᱠᱚᱣᱟᱜ ᱵᱟᱵᱟᱭᱟᱜ ᱡᱷᱤᱡ ᱠᱟᱛᱮ ᱥᱟᱸᱫᱮᱥ ᱠᱚ ᱥᱟᱢᱟᱝ ᱟᱫᱮᱭᱟ᱾ ᱚᱱᱟ ᱥᱚᱱᱟ, ᱠᱩᱸᱫᱽᱨᱩ ᱟᱨ ᱜᱚᱱᱫᱷᱚᱨᱚᱥ᱾ ᱟᱨ ᱦᱮᱨᱚᱫ ᱴᱷᱮᱱ ᱟᱞᱚ ᱠᱚ ᱨᱩᱣᱟᱹᱲᱟ ᱢᱮᱱᱛᱮ ᱠᱩᱠᱢᱩ ᱛᱮ ᱤᱥᱥᱚᱨ ᱴᱷᱮᱱ ᱪᱮᱦᱟᱣᱮᱱ ᱛᱮ ᱮᱴᱟᱜ ᱦᱚᱨᱛᱮ ᱟᱠᱚᱣᱟᱜ ᱫᱤᱥᱚᱢ ᱛᱮᱠᱚ ᱨᱩᱣᱟᱹᱲ ᱪᱟᱞᱟᱣᱮᱱᱟ᱾ ᱢᱤᱥᱚᱨ ᱛᱮ ᱧᱤᱨ ᱯᱟᱥᱠᱟᱣ᱾ ᱟᱫᱚ ᱩᱱᱠᱩ ᱠᱚ ᱪᱟᱞᱟᱣᱮᱱ ᱠᱷᱟᱱ, ᱧᱮᱞ ᱯᱮ, ᱯᱨᱚᱵᱷᱩ ᱨᱮᱱ ᱢᱤᱫᱴᱮᱱ ᱫᱩᱛ ᱠᱩᱠᱢᱩ ᱛᱮ ᱡᱳᱥᱮᱯ ᱴᱷᱮᱱᱮ ᱧᱮᱞ ᱚᱪᱚᱭᱮᱱᱟ ᱟᱨᱮ ᱢᱮᱛᱟᱫᱮᱭᱟ, "ᱢᱟ ᱵᱮᱨᱮᱫ ᱢᱮ, ᱜᱤᱫᱽᱨᱟᱹ ᱟᱨ ᱮᱸᱜᱟᱛ ᱛᱮᱫ ᱥᱚᱛᱚᱜ ᱠᱤᱱᱛᱮ ᱢᱤᱥᱚᱨ ᱫᱤᱥᱚᱢ ᱛᱮ ᱫᱟᱹᱲ ᱢᱮ, ᱟᱨ ᱟᱹᱣᱨᱤᱧ ᱢᱮᱛᱟᱢ ᱦᱟᱹᱵᱤᱡ ᱚᱸᱰᱮ ᱵᱟᱲᱮ ᱛᱟᱦᱮᱱ ᱢᱮ᱾ ᱮᱱᱛᱮ ᱦᱮᱨᱚᱫ ᱫᱚ ᱜᱤᱫᱽᱨᱟᱹᱭ ᱥᱮᱸᱫᱽᱨᱟᱭᱮ ᱞᱟᱹᱜᱤᱫᱚᱜ ᱠᱟᱱᱟ ᱜᱚᱡᱮ ᱞᱟᱹᱜᱤᱫ᱾" ᱩᱱᱤ ᱫᱚᱭ ᱵᱮᱨᱮᱫ ᱮᱱᱟ ᱟᱨ ᱧᱤᱫᱟᱹ ᱜᱮ ᱜᱤᱫᱽᱨᱟᱹ ᱟᱨ ᱮᱸᱜᱟᱛ ᱛᱮᱫ ᱥᱚᱛᱚᱜ ᱠᱮᱫ ᱠᱤᱱᱛᱮ ᱢᱤᱥᱚᱨ ᱫᱤᱥᱚᱢ ᱛᱮᱭᱮ ᱥᱮᱱ ᱯᱷᱟᱨᱟᱠ ᱮᱱᱟ᱾ ᱟᱨ ᱦᱮᱨᱚᱫ ᱟᱹᱣᱨᱤᱭᱮ ᱜᱩᱡᱩᱜ ᱦᱟᱹᱵᱤᱡ ᱚᱸᱰᱮ ᱜᱮᱭᱮ ᱛᱟᱦᱮᱸᱭᱮᱱᱟ, ᱡᱮᱢᱚᱱ ᱱᱟᱹᱵᱤ ᱦᱚᱛᱮᱛᱮ ᱯᱨᱚᱵᱷᱩᱭ ᱨᱚᱲ ᱞᱮᱫ ᱠᱟᱛᱷᱟ ᱯᱩᱨᱟᱹᱣ᱾ ᱮᱱ ᱠᱟᱛᱷᱟᱭ, "ᱦᱚᱯᱚᱱᱤᱧ ᱫᱚ ᱢᱤᱥᱚᱨ ᱠᱷᱚᱱᱤᱧ ᱦᱚᱦᱚ ᱟᱹᱜᱩ ᱠᱮᱫᱮ ᱛᱤᱧᱟᱹ᱾" ᱜᱤᱫᱽᱨᱟᱹ ᱠᱚ ᱜᱚᱡ ᱚᱪᱚᱜ ᱠᱟᱱ᱾ ᱟᱫᱚ ᱦᱮᱨᱚᱫ ᱜᱚᱱᱚᱠ ᱠᱚᱠᱚ ᱮᱲᱮ ᱠᱮᱫᱮᱭᱟ ᱢᱮᱱᱛᱮᱭᱮ ᱵᱟᱰᱟᱭ ᱠᱮᱫ ᱠᱷᱟᱱ, ᱟᱹᱰᱤ ᱵᱟᱹᱲᱤᱡ ᱮ ᱮᱫᱽᱨᱮᱭᱮᱱᱟ᱾ ᱟᱨ ᱦᱚᱲ ᱠᱩᱞ ᱠᱟᱛᱮ ᱵᱮᱛᱞᱮᱦᱮᱢ ᱨᱮᱱ ᱟᱨ ᱚᱱᱟ ᱜᱚᱴᱟ ᱴᱚᱴᱷᱟ ᱨᱮᱱ ᱵᱮᱵᱟᱠ ᱠᱚᱲᱟ ᱜᱤᱫᱽᱨᱟᱹ 2 ᱥᱮᱨᱢᱟ ᱟᱨ ᱚᱱᱟ ᱠᱷᱚᱱ ᱠᱟᱹᱴᱤᱡ ᱠᱚᱭ ᱢᱟᱨᱟᱣ ᱚᱪᱚ ᱠᱮᱫ ᱠᱚᱣᱟ᱾ ᱜᱚᱱᱚᱠ ᱠᱚ ᱴᱷᱮᱱᱮ ᱠᱩᱞᱤ ᱴᱷᱤᱠᱟᱹᱱ ᱞᱮᱫ ᱚᱠᱛᱮ ᱞᱮᱠᱟ ᱛᱮᱜᱮ᱾ ᱩᱱᱨᱮ ᱡᱮᱨᱮᱢᱤᱭᱟ ᱱᱟᱹᱵᱤ ᱦᱚᱛᱮᱛᱮ ᱨᱚᱲ ᱞᱮᱱ ᱠᱟᱛᱷᱟ ᱯᱩᱨᱟᱹᱣᱮᱱᱟ, ᱚᱱᱮᱭᱮ ᱢᱮᱱ ᱞᱮᱫ, ᱨᱟᱢᱟ ᱨᱮ ᱢᱤᱫᱴᱮᱡ ᱟᱲᱟᱝ ᱟᱸᱡᱚᱢᱮᱱᱟ, ᱨᱟᱜ ᱡᱚᱝ ᱟᱨ ᱟᱹᱰᱤ ᱦᱟᱭ ᱦᱟᱭᱚᱜ᱾ ᱨᱟᱦᱮᱞ ᱟᱡ ᱨᱮᱱ ᱜᱤᱫᱽᱨᱟᱹ ᱠᱚᱭ ᱨᱟᱜ ᱟᱠᱚ ᱠᱟᱱᱟ ᱟᱨ ᱡᱤᱣᱤ ᱨᱟᱲᱮᱡ ᱛᱟᱭ ᱵᱟᱭ ᱨᱮᱵᱮᱱ ᱞᱮᱱᱟ, ᱮᱱᱛᱮ ᱩᱱᱠᱩ ᱫᱚ ᱵᱟᱹᱱᱩᱜ ᱠᱚᱛᱟᱭᱟ᱾ ᱢᱤᱥᱚᱨ ᱠᱷᱚᱱ ᱨᱩᱣᱟᱹᱲᱚᱜ᱾ ᱟᱫᱚ ᱦᱮᱨᱚᱫᱮ ᱜᱚᱡ ᱮᱱ ᱠᱷᱟᱱ, ᱧᱮᱞ ᱯᱮ, ᱯᱨᱚᱵᱷᱩ ᱨᱮᱱ ᱢᱤᱫᱴᱮᱱ ᱫᱩᱛ ᱢᱤᱥᱚᱨ ᱫᱤᱥᱚᱢ ᱨᱮ ᱠᱩᱠᱢᱩ ᱛᱮ ᱡᱳᱥᱮᱯ ᱴᱷᱮᱱᱮ ᱧᱮᱞ ᱚᱪᱚᱭᱮᱱᱟ ᱟᱨᱮ ᱢᱮᱛᱟᱫᱮᱭᱟ, ᱢᱟ ᱵᱮᱨᱮᱫ ᱛᱮ ᱜᱤᱫᱽᱨᱟᱹ ᱟᱨ ᱮᱸᱜᱟᱛ ᱛᱮᱫ ᱥᱳᱛᱳᱜ ᱠᱤᱱ ᱛᱮ ᱤᱥᱨᱟᱭᱮᱞ ᱫᱤᱥᱚᱢ ᱛᱮ ᱪᱟᱞᱟᱜ ᱢᱮ᱾ ᱮᱱᱛᱮ ᱜᱤᱫᱽᱨᱟᱹ ᱨᱮᱭᱟᱜ ᱡᱤᱣᱤ ᱥᱮᱸᱫᱽᱨᱟ ᱠᱚ ᱫᱚᱠᱚ ᱜᱚᱡ ᱮᱱᱟ᱾ ᱠᱷᱟᱱ ᱜᱮᱭᱮ ᱵᱮᱨᱮᱫ ᱮᱱᱟ ᱟᱨ ᱜᱤᱫᱽᱨᱟᱹ ᱟᱨ ᱮᱸᱜᱟᱛ ᱛᱮᱫ ᱥᱳᱛᱳᱜ ᱠᱮᱫ ᱠᱤᱱ ᱛᱮ ᱤᱥᱨᱟᱭᱮᱞ ᱫᱤᱥᱚᱢ ᱛᱮᱭᱮ ᱦᱮᱡ ᱮᱱᱟ᱾ ᱢᱮᱱᱠᱷᱟᱱ ᱟᱨᱠᱤᱞᱟᱹᱣᱩᱥ ᱫᱚ ᱟᱡ ᱟᱯᱟᱛ ᱦᱮᱨᱚᱫ ᱵᱚᱫᱚᱞ ᱛᱮ ᱡᱤᱦᱩᱫᱟ ᱨᱮᱭᱮ ᱨᱟᱡᱽ ᱟᱠᱟᱱᱟ ᱢᱮᱱᱛᱮᱭᱮ ᱟᱸᱡᱚᱢ ᱠᱮᱫ ᱠᱷᱟᱱ, ᱚᱱᱛᱮ ᱪᱟᱞᱟᱜ ᱫᱚᱭ ᱵᱚᱛᱚᱨᱮᱱᱟ᱾ ᱟᱨ ᱠᱩᱠᱢᱩ ᱛᱮ ᱤᱥᱥᱚᱨ ᱴᱷᱮᱱ ᱪᱮᱦᱟᱣᱮᱱ ᱛᱮ ᱜᱟᱹᱞᱤᱞ ᱴᱚᱴᱷᱟ ᱛᱮᱭᱮ ᱪᱟᱞᱟᱣᱮᱱᱟ᱾ ᱟᱨ ᱱᱟᱥᱟᱨᱮᱛ ᱠᱚ ᱢᱮᱛᱟᱜ ᱱᱟᱜᱽᱨᱟᱦᱟ ᱛᱮ ᱥᱮᱱ ᱠᱟᱛᱮᱭᱮ ᱵᱮᱨᱮᱞᱮᱱᱟ, ᱡᱮᱢᱚᱱ ᱱᱟᱹᱵᱤ ᱦᱚᱛᱮᱛᱮ ᱨᱚᱲ ᱞᱮᱱ ᱠᱟᱛᱷᱟ ᱯᱩᱨᱟᱹᱜ, ᱱᱟᱥᱟᱨᱤᱭᱳᱭ ᱵᱤᱠᱟᱹᱵᱼᱟ ᱢᱮᱱᱛᱮ᱾ ᱡᱚᱦᱟᱨ᱾